ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱛᱮᱦᱮᱧᱟᱜ ᱵᱷᱤᱰᱤᱭᱳ ᱨᱮ ᱤᱧ ᱟᱯᱮᱧ ᱞᱟᱹᱭ ᱟᱯᱮᱭᱟ᱾ ᱛᱚ ᱤᱧᱟᱹᱜ ᱵᱷᱤᱰᱤᱭᱳ ᱱᱤᱛᱚᱜ ᱧᱮᱞᱮᱫ ᱛᱤᱧᱟᱹ ᱯᱮ, ᱤᱧ ᱜᱮ ᱥᱩᱱᱤᱞ ᱢᱩᱨᱢᱩ᱾ ᱛᱚ ᱧᱮᱞᱮᱫ ᱛᱤᱧᱟᱹ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱲᱤ ᱴᱤᱯᱥ᱾ ᱛᱮᱦᱮᱧᱟᱜ ᱵᱷᱤᱰᱤᱭᱳ ᱨᱮ ᱤᱧ ᱟᱯᱮᱧ ᱞᱟᱹᱭ ᱟᱯᱮᱭᱟ, ᱟᱵᱚᱣᱟᱜ ᱪᱮᱱᱮᱞ ᱠᱚ ᱡᱟᱦᱟᱸ ᱞᱟᱲᱟ ᱠᱟᱫᱟ ᱵᱚ, ᱚᱱᱟ ᱪᱮᱱᱮᱞ ᱠᱤ ᱥᱤᱞᱮᱠᱴ ᱩᱛᱟᱹᱨ ᱠᱟᱫᱟ ᱵᱚ, ᱡᱮ ᱟᱵᱚ ᱚᱠᱚᱭ ᱞᱟᱹᱜᱤᱫ ᱵᱷᱤᱰᱤᱭᱳ ᱛᱮᱭᱟᱨᱟ ᱵᱚ, ᱠᱟᱹᱴᱤᱡ ᱜᱤᱫᱽᱨᱟᱹ ᱞᱟᱹᱜᱤᱫ ᱵᱷᱤᱰᱤᱭᱳ ᱛᱮᱭᱟᱨᱟ ᱵᱚ ᱥᱮ ᱥᱮᱬᱟ ᱦᱚᱲ ᱞᱟᱹᱜᱤᱫ ᱵᱷᱤᱰᱤᱭᱳ ᱛᱮᱭᱟᱨᱟ ᱵᱚ, ᱚᱱᱟ ᱠᱚ ᱥᱤᱞᱮᱠᱴ ᱠᱟᱫᱟ ᱵᱚ ᱥᱮ ᱵᱟᱝ ᱥᱤᱞᱮᱠᱴ ᱠᱟᱫᱟ ᱵᱚ, ᱥᱮ ᱠᱟᱹᱴᱤᱡ ᱜᱤᱫᱽᱨᱟᱹ ᱞᱟᱹᱜᱤᱫ ᱫᱚ ᱪᱮᱫ ᱠᱟᱱᱟ, ᱟᱵᱟᱨ ᱥᱮᱬᱟ ᱜᱤᱫᱽᱨᱟᱹ ᱞᱟᱹᱜᱤᱫ ᱫᱚ ᱪᱮᱫ ᱠᱟᱱᱟ, ᱚᱱᱟ ᱟᱵᱟᱨ ᱟᱹᱰᱤ ᱟᱭᱢᱟ ᱦᱚᱲᱟᱜ ᱥᱮ ᱟᱹᱰᱤ ᱟᱭᱢᱟ ᱠᱨᱤᱭᱮᱴᱟᱨᱟᱜ ᱚᱱᱠᱟ ᱠᱩᱞᱤ ᱢᱮᱱᱟᱜᱼᱟ ᱥᱮ ᱠᱩᱠᱞᱤ ᱠᱚ ᱢᱮᱱᱟᱜᱼᱟ ᱥᱮ ᱠᱚᱥᱪᱮᱱ ᱠᱚ ᱢᱮᱱᱟᱜᱼᱟ, ᱚᱱᱟᱜᱮ ᱟᱯᱮ ᱛᱮᱦᱮᱧ ᱱᱤᱭᱟᱹ ᱵᱷᱤᱰᱤᱭᱳ ᱨᱮᱧ ᱞᱟᱹᱭ ᱟᱯᱮ ᱠᱟᱱᱟ᱾ ᱧᱮᱞ ᱯᱮ ᱜᱟᱛᱮ ᱠᱚ, ᱟᱯᱮ ᱡᱟᱦᱟᱸᱭ ᱪᱮᱱᱮᱞ ᱠᱨᱤᱭᱮᱴ ᱠᱟᱫᱟ ᱯᱮ ᱥᱮ ᱟᱯᱮᱭᱟᱜ ᱵᱷᱤᱰᱤᱭᱳ ᱨᱮ ᱪᱮᱫ ᱥᱤᱞᱮᱠᱴ ᱠᱟᱫᱟ ᱯᱮ, ᱢᱮᱰ ᱯᱷᱚᱨ ᱠᱤᱰᱥ ᱥᱮ not made for kids, ᱚᱱᱟ ᱵᱟᱨᱭᱟ ᱢᱚᱫᱽᱫᱷᱮ ᱚᱠᱟᱴᱟᱜ ᱥᱤᱞᱮᱠᱴ ᱠᱟᱫᱟ ᱯᱮ, ᱚᱱᱟᱜᱮ ᱟᱯᱮ ᱛᱮᱦᱮᱧ ᱱᱤᱭᱟᱹ ᱵᱷᱤᱰᱤᱭᱳ ᱨᱮᱧ ᱞᱟᱹᱭ ᱟᱯᱮ ᱠᱟᱱᱟ᱾ ᱛᱚᱵᱮ ᱵᱟᱝ ᱫᱮᱠᱷᱟᱣ ᱟᱯᱮ ᱠᱟᱹᱱᱟᱹᱧ, ᱛᱚᱵᱮ ᱟᱯᱮ ᱡᱩᱫᱤ ᱡᱟᱦᱟᱸᱭ ᱵᱟᱲᱟᱭ ᱥᱟᱱᱟᱭᱮᱫ ᱯᱮᱭᱟ ᱚᱠᱟᱴᱟᱜ ᱥᱤᱞᱮᱠᱴ ᱯᱮ, ᱢᱮᱰ ᱯᱷᱚᱨ ᱠᱤᱰᱥ ᱥᱮ not made for kids, ᱤᱧ ᱟᱭ ᱵᱚᱴᱚᱱ ᱨᱮ ᱵᱟᱠᱷᱟᱱ ᱰᱤᱥᱠᱨᱤᱯᱥᱚᱱ ᱵᱚᱠᱥ ᱨᱮ ᱞᱤᱝᱠ ᱮᱢ ᱠᱟᱹᱫᱟᱹᱧ, ᱟᱯᱮ ᱱᱚᱰᱮ ᱠᱷᱚᱱᱟᱜ ᱟᱯᱮ ᱱᱚᱣᱟ ᱢᱮᱰ ᱯᱷᱚᱨ ᱠᱤᱰᱥ ᱥᱮ ᱟᱱᱢᱮᱰ ᱯᱷᱚᱨ ᱠᱤᱰᱥ ᱟᱯᱮ ᱱᱚᱣᱟ ᱥᱤᱞᱮᱠᱴ ᱫᱟᱲᱮᱭᱟᱜᱼᱟ ᱯᱮ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ ᱤᱧ ᱚᱠᱟ ᱠᱟᱛᱷᱟᱧ ᱞᱟᱹᱭᱫᱟ᱾ ᱛᱚᱵᱮ ᱤᱧ ᱚᱱᱟ ᱞᱟᱹᱭ ᱫᱚ ᱢᱮᱰ ᱯᱷᱚᱨ ᱠᱤᱰᱥ ᱥᱮ not made for kids ᱪᱮᱫᱟᱜ ᱥᱤᱞᱮᱠᱴ ᱜᱮᱭᱟ ᱠᱚ, ᱱᱚᱣᱟ ᱫᱚ ᱧᱮᱞ ᱯᱮ᱾ ᱤᱧ ᱥᱟᱵ ᱢᱮ ᱤᱭᱩᱴᱩᱵᱽ ᱵᱷᱤᱰᱤᱭᱳ ᱛᱮᱭᱟᱨ ᱜᱮᱭᱟᱹᱧ, ᱛᱚ ᱤᱧ ᱥᱟᱵ ᱢᱮ ᱵᱷᱤᱰᱤᱭᱳ ᱛᱮᱭᱟᱨ ᱜᱮᱭᱟᱹᱧ, ᱤᱧ ᱥᱟᱵ ᱢᱮ ᱴᱮᱠ ᱠᱮᱴᱟᱜᱚᱨᱤ ᱨᱮᱱᱟᱜ ᱵᱷᱤᱰᱤᱭᱳ ᱛᱮᱭᱟᱨ ᱜᱮᱭᱟᱹᱧ᱾ ᱚᱱᱟ ᱫᱚ ᱮᱵᱟᱨ ᱤᱧ ᱱᱚᱣᱟ ᱵᱷᱤᱰᱤᱭᱳᱴᱟ ᱚᱠᱚᱭ ᱠᱚ ᱧᱮᱞᱟ ᱤᱧᱟᱹᱜ ᱵᱷᱤᱰᱤᱭᱳ, ᱱᱚᱣᱟ ᱵᱷᱤᱰᱤᱭᱳᱴᱟ ᱚᱱᱟ ᱠᱤ ᱠᱟᱹᱴᱤᱡ ᱜᱤᱫᱽᱨᱟᱹ ᱦᱚᱸ ᱧᱮᱞ ᱫᱟᱲᱮᱭᱟᱜᱼᱟ ᱠᱚ ᱥᱮ ᱮᱠᱵᱟᱨ ᱠᱟᱹᱴᱤᱡ ᱜᱤᱫᱽᱨᱟᱹ ᱠᱷᱚᱱ ᱥᱮᱬᱟ ᱜᱤᱫᱽᱨᱟᱹ 18 ᱯᱞᱟᱥ ᱠᱷᱚᱱ ᱪᱮᱛᱟᱱ ᱨᱮ ᱩᱱᱠᱩ ᱦᱚᱲ ᱠᱚ ᱧᱮᱞ ᱫᱟᱲᱮᱭᱟᱜᱼᱟ ᱠᱚ ᱱᱚᱝᱠᱟᱱ ᱵᱷᱤᱰᱤᱭᱳ? ᱛᱚ ᱜᱟᱛᱮ ᱠᱚ, ᱟᱯᱮ ᱜᱮ ᱞᱟᱹᱭ ᱯᱮ᱾ ᱛᱚ ᱤᱧ ᱚᱱᱟ ᱠᱷᱟᱹᱛᱤᱨ ᱛᱮ ᱤᱧ ᱢᱮᱰ ᱯᱷᱚᱨ ᱠᱤᱰᱥ ᱥᱮ not made for kids, ᱤᱧ ᱪᱮᱫ ᱤᱧ ᱥᱤᱞᱮᱠᱴ ᱠᱟᱫᱟ ᱤᱧᱟᱹᱜ ᱵᱷᱤᱰᱤᱭᱳ, ᱡᱷᱚᱛᱚ ᱵᱷᱤᱰᱤᱭᱳ ᱨᱮᱜᱮ ᱪᱮᱫ ᱥᱤᱞᱮᱠᱴ ᱠᱟᱱᱟ? ᱤᱧᱟᱹᱜ ᱵᱷᱤᱰᱤᱭᱳ ᱨᱮᱫᱚ not made for kids, ᱚᱱᱟᱜᱮ ᱥᱤᱞᱮᱠᱴ ᱠᱚᱨᱟ ᱢᱮᱱᱟᱜᱼᱟ᱾ ᱪᱮᱫᱟᱜ ᱥᱤᱞᱮᱠᱴ ᱠᱟᱫᱟ? ᱤᱧᱟᱹᱜ ᱜᱤᱫᱽᱨᱟᱹ ᱫᱚ ᱠᱟᱹᱴᱤᱡ ᱜᱤᱫᱽᱨᱟᱹ ᱵᱟᱠᱚ ᱧᱮᱞᱟ ᱠᱚ, ᱚᱱᱟ ᱠᱷᱟᱹᱛᱤᱨ ᱛᱮ ᱤᱧᱟᱹᱜ ᱵᱷᱤᱰᱤᱭᱳ ᱫᱚ ᱚᱱᱮ ᱚᱱᱠᱟ ᱥᱤᱞᱮᱠᱴ ᱠᱟᱫᱟ᱾ ᱛᱚᱵᱮ ᱡᱟᱦᱟᱸᱭᱟᱜ ᱵᱷᱤᱰᱤᱭᱳ ᱨᱮ ᱠᱟᱹᱴᱤᱡ ᱜᱤᱫᱽᱨᱟᱹ ᱦᱚᱸ ᱵᱷᱤᱰᱤᱭᱳ ᱧᱮᱞᱟ ᱠᱚ, ᱵᱤᱥᱮᱥ ᱠᱟᱛᱮ ᱡᱟᱨᱟ ᱠᱟᱨᱴᱩᱱ ᱪᱮᱱᱮᱞ ᱱᱤᱭᱮ ᱠᱟᱹᱢᱤᱭᱟ ᱠᱚ ᱥᱮ ᱠᱟᱹᱴᱤᱡ ᱜᱤᱫᱽᱨᱟᱹ ᱞᱤᱭᱮ ᱵᱷᱤᱰᱤᱭᱳ ᱠᱚ ᱠᱚᱨᱟᱣ ᱜᱮᱭᱟ ᱠᱚ, ᱛᱟᱦᱚᱞᱮ ᱱᱩᱠᱩ ᱫᱚ ᱠᱟᱹᱴᱤᱡ ᱜᱤᱫᱽᱨᱟᱹ ᱞᱤᱭᱮ ᱡᱟᱦᱟᱸᱭ ᱵᱷᱤᱰᱤᱭᱳ ᱠᱚᱨᱟᱣ ᱠᱚ, ᱛᱟᱦᱚᱞᱮ ᱠᱟᱨᱴᱩᱱ ᱵᱷᱤᱰᱤᱭᱳ ᱠᱚ ᱠᱚᱨᱟᱣ ᱜᱮᱭᱟ ᱠᱚ, ᱱᱩᱠᱩ ᱫᱚ ᱟᱠᱚ ᱥᱤᱞᱮᱠᱴ ᱦᱩᱭᱩᱜ ᱛᱟᱠᱚᱣᱟ, ᱥᱤᱞᱮᱠᱴ ᱛᱮ ᱵᱟᱫᱽᱫᱷᱚ᱾ ᱪᱮᱫᱟᱜ ᱞᱟᱹᱭ ᱢᱮᱥᱮ, ᱢᱮᱰ ᱯᱷᱚᱨ ᱠᱤᱰᱥ, ᱚᱱᱟ ᱫᱚ ᱥᱤᱞᱮᱠᱴ ᱛᱮᱜᱮ ᱦᱩᱭᱩᱜ ᱜᱮᱭᱟ᱾ ᱪᱮᱫᱟᱜ ᱥᱮ ᱠᱳᱯᱟ ᱡᱟᱦᱟᱸ ᱟᱯᱰᱮᱴ ᱟᱹᱜᱩ ᱠᱟᱫᱟᱭ, ᱚᱱᱟ ᱫᱚ ᱱᱟᱣᱟ ᱡᱷᱚᱛᱚ ᱤᱭᱩᱴᱩᱵᱟᱨ, ᱟᱭᱢᱟ ᱤᱭᱩᱴᱩᱵᱽ ᱠᱨᱤᱭᱮᱴᱟᱨ ᱜᱮ ᱵᱟᱲᱟᱭ ᱜᱮᱭᱟ ᱠᱚ ᱢᱮᱰ ᱯᱷᱚᱨ ᱠᱤᱰᱥ᱾ ᱛᱚ ᱚᱱᱟ ᱫᱚ ᱥᱤᱞᱮᱠᱴ ᱛᱮᱜᱮ ᱵᱟᱫᱽᱫᱷᱚ ᱦᱩᱭᱩᱜ ᱛᱟᱢᱟ᱾ ᱪᱮᱫᱟᱜ ᱞᱟᱹᱭ ᱢᱮᱥᱮ, ᱧᱮᱞ ᱢᱮ, ᱟᱵᱚ ᱡᱟᱦᱟᱸ ᱮᱰᱵᱷᱮᱴᱟᱭᱤᱡᱽ, ᱡᱟᱦᱟᱸᱭ ᱢᱚᱱᱤᱴᱟᱭᱡᱮᱥᱚᱱ ᱚᱱ ᱠᱟᱱᱟ, ᱛᱚ ᱚᱱᱟ ᱥᱚᱵ ᱪᱮᱱᱮᱞ ᱨᱮ ᱪᱤᱠᱟᱹᱜ ᱜᱮᱭᱟ, ᱚᱱᱟ ᱥᱚᱵ ᱪᱮᱱᱮᱞ ᱨᱮ ᱮᱰᱵᱷᱮᱴᱟᱭᱤᱡᱽ ᱮᱢᱟᱭ ᱥᱮ ᱠᱟᱹᱴᱤᱡ ᱜᱤᱫᱽᱨᱟᱹ ᱞᱟᱹᱜᱤᱫ ᱢᱟ ᱮᱰᱵᱷᱮᱴᱟᱭᱤᱡᱽ ᱢᱟ ᱡᱷᱚᱛᱚ ᱮᱢᱚᱱ ᱮᱢᱚᱱ ᱮᱰᱵᱷᱟᱨᱴᱟᱭᱤᱡᱽ ᱦᱚᱸ ᱢᱮᱱᱟᱜᱼᱟ ᱡᱮ ᱠᱟᱹᱴᱤᱡ ᱜᱤᱫᱽᱨᱟᱹ ᱞᱟᱹᱜᱤᱫ ᱢᱟ ᱮᱰᱵᱷᱟᱨᱴᱟᱭᱤᱡᱽ ᱚᱱᱟ ᱧᱮᱞ ᱵᱟᱝ ᱜᱟᱱᱚᱜᱼᱟ, ᱥᱮ ᱱᱩᱠᱩ ᱠᱚᱢᱟ ᱫᱮᱠᱷᱟᱣ ᱵᱟᱝ ᱜᱟᱱᱚᱜᱼᱟ, ᱱᱚᱝᱠᱟᱱ ᱦᱚᱸᱛᱚ ᱮᱰᱵᱷᱟᱨᱴᱟᱭᱤᱡᱽ ᱢᱮᱱᱟᱜᱼᱟ᱾ ᱠᱟᱹᱴᱤᱡ ᱜᱤᱫᱽᱨᱟᱹ ᱞᱟᱹᱜᱤᱫ ᱟᱞᱟᱫᱟ ᱮᱰᱵᱷᱟᱨᱴᱟᱭᱤᱡᱽ ᱮᱢ ᱦᱩᱭᱩᱜᱼᱟ, ᱛᱚ ᱥᱮᱬᱟ ᱦᱚᱲ ᱞᱟᱹᱜᱤᱫ ᱟᱞᱟᱫᱟ ᱮᱰᱵᱷᱟᱨᱴᱟᱭᱤᱡᱽ᱾ ᱚᱱᱟ ᱠᱷᱟᱹᱛᱤᱨ ᱛᱮ ᱠᱟᱹᱴᱤᱡ ᱜᱤᱫᱽᱨᱟᱹ ᱥᱟᱢᱟᱝ ᱡᱟᱦᱟᱸ ᱵᱷᱤᱰᱤᱭᱳ ᱧᱮᱞ ᱟᱠᱚ, ᱛᱚ ᱚᱱᱟᱨᱮ ᱪᱮᱫ ᱞᱮᱠᱟᱱ ᱮᱰᱵᱷᱟᱨᱴᱟᱭᱤᱡᱽ, ᱡᱳᱢᱮᱴᱳ, ᱚᱱᱮ ᱚᱱᱠᱟᱱ ᱴᱟᱭᱤᱯ ᱮᱰᱵᱷᱟᱨᱴᱟᱭᱤᱡᱽ ᱮᱢ ᱫᱟᱲᱮᱭᱟᱜᱼᱟ ᱠᱚ᱾ ᱛᱚᱵᱮ ᱡᱟᱦᱟᱸᱭ ᱥᱮᱬᱟ ᱦᱚᱲ ᱧᱮᱞ ᱟᱠᱚ, ᱥᱮᱬᱟ ᱦᱚᱲ ᱫᱚ ᱡᱳᱢᱮᱴᱳ ᱦᱚᱸ ᱧᱮᱞ ᱧᱟᱢ ᱟᱠᱚ ᱚᱱᱠᱟᱱ ᱮᱰᱵᱷᱟᱨᱴᱟᱭᱤᱡᱽ ᱦᱚᱸ, ᱟᱨᱚ ᱟᱭᱢᱟ ᱟᱨᱚ ᱮᱴᱟᱜ ᱮᱴᱟᱜ ᱮᱰᱵᱷᱟᱨᱴᱟᱭᱤᱡᱽ ᱦᱚᱸ ᱮᱢ ᱫᱟᱲᱮᱭᱟᱜᱼᱟ ᱠᱚ ᱱᱚᱣᱟ ᱵᱷᱤᱰᱤᱭᱳ ᱨᱮ᱾ ᱡᱮᱨᱚᱠᱚᱢ ᱥᱚᱨᱴ ᱯᱷᱤᱞᱢ ᱨᱮᱱᱟᱜ, ᱥᱚᱨᱴ ᱢᱟᱱᱮ ᱥᱚᱨᱴ, ᱡᱟᱦᱟᱸᱭ ᱥᱚᱨᱴ ᱵᱷᱤᱰᱤᱭᱳ ᱠᱚᱨᱟᱣ ᱜᱮᱭᱟ ᱠᱚ, ᱴᱤᱠᱴᱚᱠ ᱞᱮᱠᱟ ᱡᱮᱨᱚᱠᱚᱢ ᱛᱟᱦᱮᱸ ᱠᱟᱱᱟ, ᱚᱱᱮ ᱚᱱᱠᱟᱱ ᱴᱟᱭᱤᱯ ᱵᱷᱤᱰᱤᱭᱳ ᱠᱚᱦᱚᱸ ᱟᱠᱚ ᱚᱱᱟ ᱮᱰᱵᱷᱟᱨᱴᱟᱭᱤᱡᱽ ᱜᱮ ᱚᱱᱟ ᱢᱟᱱᱮ ᱤᱭᱮᱥ ᱢᱮᱰ ᱯᱷᱚᱨ ᱠᱤᱰᱥ ᱫᱚ ᱵᱟᱝᱟ, not made for kids ᱥᱮ ᱚᱱᱮ ᱚᱱᱟ ᱠᱚ ᱟᱠᱚ ᱚᱸᱰᱮ ᱥᱮᱴ ᱫᱟᱲᱮᱭᱟᱜᱼᱟ ᱠᱚ ᱥᱮ ᱮᱰᱵᱷᱟᱨᱴᱟᱭᱤᱡᱽ ᱚᱸᱰᱮ ᱵᱟᱹᱭᱥᱟᱹᱣ ᱫᱟᱲᱮᱭᱟᱜᱼᱟ ᱠᱚ᱾ ᱚᱱᱟ ᱠᱷᱟᱹᱛᱤᱨ ᱛᱮᱧ ᱞᱟᱹᱭ ᱟᱠᱚ ᱠᱟᱱᱟ, ᱡᱟᱦᱟᱸᱭ ᱚᱱᱮ ᱚᱱᱠᱟ ᱠᱚᱨᱟᱣ ᱜᱮᱭᱟ ᱠᱚ ᱥᱮ ᱡᱟᱦᱟᱸᱭ ᱚᱱᱮ ᱚᱱᱠᱟ ᱵᱟᱠᱚ ᱠᱚᱨᱟᱣ ᱟᱠᱟᱫ ᱨᱮᱦᱚᱸ ᱠᱚ, ᱱᱩᱠᱩ ᱠᱚ ᱞᱟᱹᱜᱤᱫ ᱤᱧ ᱞᱟᱹᱭᱫᱟ, ᱟᱯᱮ ᱡᱟᱦᱟᱸᱴᱟᱜ ᱜᱮ ᱢᱤᱫᱴᱮᱱ ᱥᱤᱞᱮᱠᱴ ᱩᱛᱟᱹᱨ ᱯᱮ᱾ ᱪᱮᱫᱟᱜ ᱤᱧ ᱞᱟᱹᱭᱫᱟ, ᱟᱯᱮ ᱚᱠᱚᱭ ᱞᱟᱹᱜᱤᱫ ᱵᱷᱤᱰᱤᱭᱳ ᱛᱮᱭᱟᱨ ᱫᱟᱯᱮ, ᱚᱱᱟ ᱚᱱᱩᱡᱟᱭᱤ ᱟᱯᱮᱭᱟᱜ ᱪᱮᱱᱮᱞ not made for kids ᱠᱷᱟᱱ ᱫᱚ not made for kids ᱜᱮ ᱥᱤᱞᱮᱠᱴ ᱯᱮ᱾ ᱟᱨ ᱪᱮᱫ ᱞᱮᱠᱟ ᱥᱤᱞᱮᱠᱴ ᱦᱩᱭᱩᱜᱼᱟ, ᱚᱱᱟ ᱢᱟ ᱞᱟᱹᱭ ᱠᱟᱜ ᱯᱮ, ᱤᱧᱟᱹᱜ ᱟᱭ ᱵᱚᱴᱚᱱ ᱨᱮ ᱵᱷᱤᱰᱤᱭᱳ ᱢᱮᱱᱟᱜᱼᱟ, ᱟᱯᱮ ᱧᱮᱞ ᱦᱤᱡᱩᱜ ᱯᱮ᱾ ᱛᱚ ᱪᱮᱫ ᱞᱮᱠᱟ ᱠᱟᱛᱮ ᱥᱤᱞᱮᱠᱴ ᱦᱩᱭᱩᱜᱼᱟ, ᱟᱨ ᱵᱟᱨ ᱵᱟᱨ ᱠᱚᱢᱮᱱᱴ ᱨᱮᱱᱟᱜ ᱦᱚᱸ ᱫᱚᱨᱠᱟᱨ ᱜᱮ ᱵᱟᱹᱪᱩᱜᱼᱟ᱾ ᱛᱚ ᱵᱩᱡᱽ ᱫᱟᱲᱮᱭᱟᱜ ᱠᱟᱱᱟ ᱯᱮ ᱤᱧ ᱚᱠᱟ ᱠᱟᱛᱷᱟᱧ ᱞᱟᱹᱭᱫᱟ᱾ ᱚᱱᱟ ᱠᱷᱟᱹᱛᱤᱨ ᱛᱮᱜᱮ ᱤᱭᱩᱴᱩᱵᱽ ᱟᱜ ᱡᱟᱦᱟᱸ ᱟᱯᱰᱮᱴ, ᱠᱳᱯᱟ ᱡᱟᱦᱟᱸ ᱟᱯᱰᱮᱴ ᱟᱹᱜᱩ ᱠᱟᱫᱟᱭ, ᱚᱱᱟ ᱠᱷᱟᱹᱛᱤᱨ ᱛᱮᱜᱮ ᱱᱤᱭᱟᱹ ᱥᱚᱵ ᱫᱚ ᱟᱯᱰᱮᱴ ᱟᱹᱜᱩ ᱠᱟᱫᱟᱭ᱾ ᱟᱨ ᱱᱤᱭᱟᱹ ᱥᱚᱵ ᱟᱯᱰᱮᱴ ᱟᱹᱜᱩ ᱠᱟᱫ ᱛᱮᱜᱮ ᱟᱵᱚ ᱥᱚᱵ ᱩᱱᱟᱹᱜ ᱥᱚᱢᱚᱥᱥᱟ ᱨᱮ ᱧᱩᱨ ᱟᱠᱟᱱᱟ ᱵᱚ, ᱩᱱᱟᱹᱜ ᱯᱨᱚᱵᱞᱮᱢ ᱨᱮ ᱧᱩᱨ ᱟᱠᱟᱱᱟ ᱵᱚ᱾ ᱟᱨ ᱚᱱᱟ ᱫᱚ ᱢᱤᱫ ᱫᱷᱟᱣ ᱜᱮ ᱥᱤᱞᱮᱠᱴ ᱞᱮᱠᱷᱟᱱ ᱟᱨ ᱵᱟᱨ ᱵᱟᱨ ᱥᱤᱞᱮᱠᱴ ᱵᱟᱝ ᱦᱩᱭᱩᱜ ᱛᱟᱢᱟ᱾ ᱛᱚᱵᱮ ᱟᱢ ᱡᱩᱫᱤ ᱞᱟᱹᱭᱟᱢ ᱡᱮ ᱵᱟᱝ ᱥᱤᱞᱮᱠᱴ ᱟᱢ, ᱛᱟᱦᱚᱞᱮ ᱢᱟᱱᱮ ᱤᱭᱩᱴᱩᱵᱽ ᱱᱤᱡᱮ ᱜᱮ ᱟᱢᱟᱜ ᱡᱟᱦᱟᱸᱴᱟᱜ ᱵᱟᱨᱭᱟ ᱢᱚᱫᱽᱫᱷᱮ ᱡᱟᱦᱟᱸᱴᱟᱜ ᱜᱮ ᱢᱤᱫᱴᱮᱱ ᱥᱤᱞᱮᱠᱴ ᱟᱭ, ᱛᱚᱠᱷᱚᱱ ᱵᱩᱡᱽ ᱫᱟᱲᱮᱭᱟᱜ ᱠᱟᱱᱟ ᱪᱮᱫ ᱦᱩᱭᱩᱜᱼᱟ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱟᱯᱮ ᱡᱟᱦᱟᱸᱴᱟᱜ ᱵᱟᱨᱭᱟ ᱢᱚᱫᱽᱫᱷᱮ ᱢᱤᱫᱴᱮᱱ ᱥᱤᱞᱮᱠᱴ ᱩᱛᱟᱹᱨ ᱠᱟᱜ ᱛᱟᱯᱮ᱾ ᱛᱚ ᱟᱫᱚ ᱢᱤᱫ ᱫᱷᱟᱣ ᱜᱮ ᱥᱤᱞᱮᱠᱴ ᱠᱟᱛᱮ ᱟᱫᱚ ᱵᱟᱨ ᱵᱟᱨ ᱢᱟ ᱵᱟᱝ ᱥᱤᱞᱮᱠᱴ ᱦᱩᱭᱩᱜ ᱛᱟᱢᱟ᱾ ᱛᱚ ᱪᱮᱫ ᱞᱮᱠᱟ ᱠᱟᱛᱮ ᱥᱤᱞᱮᱠᱴ ᱟᱠᱚ, ᱚᱱᱟ ᱞᱟᱹᱜᱤᱫ ᱵᱷᱤᱰᱤᱭᱳ ᱢᱮᱱᱟᱜ ᱛᱤᱧᱟᱹ, ᱛᱚ ᱧᱮᱞ ᱦᱤᱡᱩᱜ ᱯᱮ, ᱤᱧᱟᱹᱜ ᱯᱞᱮ ᱞᱤᱥᱴ ᱠᱷᱚᱱ ᱦᱮᱡ ᱫᱟᱲᱮᱭᱟᱜᱼᱟ ᱯᱮ᱾ ᱛᱚ ᱜᱟᱛᱮ ᱠᱚ ᱵᱩᱡᱽ ᱫᱟᱲᱮ ᱠᱟᱫᱟ ᱯᱮ᱾